ᱜᱚᱢᱠᱮ, ᱟᱢ ᱪᱮᱫ ᱮᱢ ᱢᱮᱱ ᱠᱮᱭᱟ ᱛᱮᱦᱮᱧ ᱱᱚᱰᱮ ᱡᱟᱦᱟᱸ ᱫᱚ ᱵᱟᱹᱭᱥᱤᱢ ᱪᱟᱞᱟᱣ ᱠᱮᱫᱟ, ᱟᱢ ᱵᱟᱹᱭᱥᱤ ᱢᱩᱠᱷᱤᱭᱟᱹ ᱞᱮᱠᱟᱛᱮᱢ ᱧᱮᱞ ᱧᱟᱢ ᱞᱮᱱᱟ? ᱛᱚ ᱛᱮᱦᱮᱧ ᱤᱧ ᱵᱟᱹᱭᱥᱤ ᱪᱟᱞᱟᱣ ᱠᱚ ᱥᱟᱵ ᱫᱟᱵ ᱠᱤᱫᱤᱧᱟ ᱟᱨ ᱢᱚᱡᱽ ᱤᱧ ᱪᱟᱞᱟᱣ ᱠᱮᱫᱟ᱾ ᱟᱨ ᱱᱚᱣᱟ ᱜᱮ ᱵᱟᱹᱭᱥᱤ ᱨᱮᱭᱟᱜ ᱡᱚᱥ ᱢᱚᱛᱞᱚᱵ ᱫᱚ ᱤᱧ ᱞᱟᱹᱭ ᱛᱟᱵᱚᱱᱟ, ᱫᱤᱥᱚᱢ ᱯᱮᱲᱟ ᱠᱚ ᱡᱚᱛᱚ ᱦᱚᱲ ᱟᱸᱡᱚᱢ ᱛᱟᱵᱚᱱ ᱯᱮ, ᱡᱮ ᱚᱠᱟᱴᱟᱜ ᱫᱚ ᱥᱟᱱᱛᱟᱲ ᱵᱚᱭᱦᱟᱣᱟᱜ ᱥᱚᱨᱦᱟᱭ ᱯᱚᱨᱚᱵᱽ, ᱚᱱᱟ 96 ᱥᱚᱱ ᱠᱷᱚᱱ ᱛᱮᱦᱮᱧ ᱞᱮ ᱛᱟᱦᱮᱸ ᱦᱮᱡ ᱮᱱᱟ, ᱟᱞᱮ ᱵᱷᱤᱛᱨᱤ ᱡᱟᱭᱜᱟ ᱨᱮᱱ ᱠᱟᱱᱟᱞᱮ᱾ ᱟᱫᱚ ᱱᱮᱥᱟᱜ ᱫᱤᱱ ᱨᱮ ᱟᱞᱮ ᱯᱩᱨᱟᱹ ᱢᱚᱡᱽ ᱛᱮ ᱥᱚᱨᱦᱟᱭ ᱟᱛᱟᱝ ᱫᱟᱨᱟᱢ ᱯᱚᱨᱚᱵᱽ ᱞᱮ ᱦᱩᱭ ᱦᱚᱪᱚᱭᱟ᱾ ᱟᱨ ᱢᱤᱫ ᱡᱟᱭ ᱡᱚᱢᱚᱠ ᱛᱮ ᱫᱚᱞᱮ ᱵᱚᱞᱮ ᱡᱮᱢᱚᱱ ᱞᱮ ᱥᱚᱨᱦᱟᱭᱚᱜ᱾ ᱟᱨ ᱱᱚᱣᱟ ᱨᱮ ᱟᱸᱥ ᱞᱮ ᱫᱚᱦᱚᱭᱮᱫᱟ, ᱟᱞᱮ AWC ᱨᱮᱱ ᱚᱠᱚᱭ ᱫᱚ ᱠᱚ ᱠᱟᱹᱢᱤ ᱠᱚ ᱢᱮᱱᱟᱜ ᱠᱚ, EM ᱠᱚ, ᱩᱱᱠᱩ ᱞᱮ ᱱᱮᱣᱛᱟ ᱠᱚᱣᱟ᱾ ᱟᱨ ᱥᱟᱱᱟᱢ ᱱᱚᱣᱟ ᱥᱟᱱᱛᱤᱯᱩᱨ ᱴᱩ ᱫᱟᱸᱛᱜᱷᱟᱹᱨᱤ ᱫᱷᱟᱹᱵᱤᱡ ᱨᱮᱱ ᱦᱚᱲ ᱡᱚᱛᱚ ᱵᱚᱭᱦᱟ ᱜᱮᱞᱮ ᱡᱟᱨᱣᱟ ᱠᱚᱣᱟ, ᱡᱟᱭ ᱡᱚᱢᱚᱠ ᱦᱩᱭᱩᱜ ᱛᱟᱞᱮ ᱢᱟ ᱡᱮᱢᱚᱱ᱾ ᱟᱨ ᱱᱚᱣᱟ ᱜᱮ ᱤᱧ ᱟᱸᱥᱤᱧ ᱫᱚᱦᱚᱭᱮᱫᱟ, ᱡᱮᱢᱚᱱ ᱱᱮᱥᱟᱜ ᱫᱤᱱ ᱨᱮ ᱪᱮᱫ ᱞᱮᱠᱟ ᱢᱚᱡᱽ ᱱᱟᱯᱟᱭ ᱛᱮᱞᱮ ᱯᱟᱨᱚᱢ ᱪᱟᱞᱟᱜ ᱢᱟ ᱡᱮᱢᱚᱱ, ᱟᱨ ᱦᱤᱡᱩᱜ ᱫᱤᱱ ᱨᱮᱦᱚᱸ ᱱᱚᱝᱠᱟ ᱜᱮ ᱡᱟᱱᱩᱣᱟᱨᱤ ᱪᱟᱸᱫᱚ ᱥᱚᱨᱦᱟᱭ ᱯᱚᱨᱚᱵᱽ ᱟᱛᱟᱝ ᱫᱟᱨᱟᱢ ᱞᱟᱹᱜᱤᱫ ᱞᱮ ᱠᱩᱨᱩᱢᱩᱴᱩᱭᱟ᱾ ᱟᱨ ᱱᱚᱣᱟ ᱜᱮ ᱫᱤᱥᱚᱢ ᱯᱮᱲᱟᱧ ᱵᱟᱲᱟᱭ ᱦᱚᱪᱚᱭᱮᱫ ᱯᱮᱭᱟ, ᱡᱮᱢᱚᱱ ᱡᱚᱛᱚ ᱡᱟᱭᱜᱟ ᱜᱮ ᱱᱚᱝᱠᱟ ᱜᱮ ᱟᱵᱚ ᱥᱟᱱᱛᱟᱲ ᱦᱚᱯᱚᱱ ᱯᱩᱨᱟᱹ ᱡᱮᱢᱚᱱ ᱡᱟᱭ ᱡᱚᱢᱚᱠ ᱵᱚᱱ ᱥᱚᱨᱦᱟᱭᱚᱜ ᱞᱟᱹᱜᱤᱫ ᱛᱮ ᱡᱟᱜᱽᱣᱟᱨ ᱫᱚᱞ ᱫᱚᱞ ᱡᱮᱢᱚᱱ ᱦᱩᱭᱩᱜ ᱛᱟᱵᱚᱱ᱾ ᱟᱨ ᱚᱱᱟ ᱠᱚ ᱫᱤᱱ ᱨᱮᱫᱚ ᱡᱮᱢᱚᱱ ᱡᱚᱛᱚ ᱟᱛᱳ ᱠᱷᱚᱱ ᱛᱩᱢᱫᱟᱜ ᱴᱟᱢᱟᱠ ᱟᱨ ᱮᱱᱮᱡ ᱥᱮᱨᱮᱧ ᱥᱟᱞᱟᱜ ᱛᱮ ᱞᱚᱴᱟ ᱫᱟᱜ ᱫᱤᱯᱤᱞ ᱠᱟᱛᱮ ᱡᱮᱢᱚᱱ ᱠᱚ ᱦᱤᱡᱩᱜ ᱟᱨ ᱡᱟᱭ ᱡᱚᱢᱚᱠ ᱚᱸᱰᱮ ᱠᱚ ᱩᱫᱩᱜ ᱛᱟᱵᱚᱱ ᱢᱟ, ᱡᱮᱢᱚᱱ ᱚᱱᱟ ᱨᱟᱹᱥᱠᱟᱹ ᱡᱮᱢᱚᱱ ᱡᱚᱛᱚ ᱦᱚᱲ ᱠᱚ ᱟᱹᱭᱠᱟᱹᱣ ᱢᱟ ᱫᱷᱟᱹᱨᱛᱤ ᱨᱮ᱾ ᱟᱨ ᱱᱤᱭᱟᱹ ᱠᱚ ᱨᱚᱲ ᱠᱟᱛᱮ ᱤᱧ ᱢᱩᱪᱟᱹᱫ ᱠᱟᱜᱼᱟ᱾ ᱡᱚᱛᱚ ᱠᱚ ᱡᱚᱦᱟᱨ᱾ ᱢᱩᱪᱟᱹᱫ ᱠᱩᱠᱞᱤ, ᱥᱚᱨᱦᱟᱭ ᱢᱟ ᱟᱹᱰᱤ ᱫᱤᱱ ᱠᱷᱚᱱ ᱵᱚᱱ ᱥᱚᱨᱦᱟᱭᱚᱜ ᱠᱟᱱᱟ, ᱥᱟᱱᱛᱟᱲ ᱠᱚ ᱟᱨ ᱠᱚ ᱵᱟᱰᱟᱭ ᱜᱮᱭᱟ ᱡᱟᱦᱟᱸ ᱫᱚ ᱥᱚᱨᱦᱟᱭ ᱨᱮᱭᱟᱜ ᱨᱤᱛᱤ ᱱᱤᱛᱤ ᱪᱮᱫ ᱞᱮᱠᱟ ᱠᱟᱱᱟ, ᱢᱮᱱᱠᱷᱟᱱ ᱮᱱᱦᱚᱸ ᱟᱯᱮ ᱟᱛᱟᱝ ᱫᱟᱨᱟᱢ ᱠᱟᱹᱢᱤ ᱦᱚᱨᱟ ᱯᱮ ᱦᱩᱭ ᱦᱚᱪᱚᱭᱮᱫᱟ ᱪᱮᱫᱟᱜ? ᱟᱛᱟᱝ ᱫᱟᱨᱟᱢ ᱫᱚ ᱱᱚᱣᱟ ᱜᱮ, ᱟᱞᱮ ᱢᱟᱱᱮ ᱢᱤᱢᱤᱫ ᱢᱟᱹᱡᱷᱤ ᱵᱟᱵᱟ ᱠᱚ ᱞᱟᱦᱟ ᱛᱟᱭᱚᱢ ᱠᱚ ᱥᱚᱨᱦᱟᱭᱚᱜ ᱠᱟᱱ ᱛᱟᱵᱚᱱᱟ, ᱚᱱᱟ ᱤᱭᱟᱹᱛᱮ ᱛᱷᱚᱲᱟ ᱚᱱᱟ ᱵᱷᱩᱞ ᱞᱮ ᱧᱮᱞ ᱧᱟᱢ ᱮᱫᱟ᱾ ᱟᱫᱚ ᱱᱤᱛᱚᱜ ᱱᱮᱥᱟᱜ ᱫᱤᱱ ᱨᱮ ᱟᱞᱮ ᱛᱷᱚᱲᱟ ᱞᱮ ᱦᱩᱫᱤᱥ ᱧᱟᱢ ᱠᱮᱫᱟ, ᱡᱮᱢᱚᱱ ᱞᱟᱦᱟᱛᱮ ᱞᱮᱠᱟ ᱫᱚ ᱵᱟᱝ, ᱱᱤᱭᱟᱹ ᱫᱚᱢ ᱫᱚ ᱢᱤᱫ ᱫᱚᱢ ᱛᱮᱵᱚᱱ ᱥᱚᱨᱦᱟᱭᱚᱜ ᱢᱟ, ᱡᱮᱢᱚᱱ ᱡᱟᱭ ᱡᱚᱢᱚᱠ᱾ ᱚᱱᱟ ᱤᱭᱟᱹᱛᱮ ᱡᱟᱜᱽᱣᱟᱨ ᱦᱚᱪᱚ ᱠᱚ ᱞᱟᱹᱜᱤᱫ ᱛᱮ ᱱᱚᱣᱟ ᱫᱚᱞᱮ ᱯᱨᱳᱜᱨᱟᱢ ᱠᱟᱫᱟ᱾ ᱜᱚᱢᱠᱮ ᱠᱚ, ᱛᱮᱦᱮᱧ ᱱᱚᱰᱮ ᱟᱹᱰᱤ ᱜᱷᱟᱹᱲᱤᱡ ᱯᱮ ᱫᱩᱲᱩᱵ ᱮᱱᱟ, ᱪᱮᱫ ᱯᱮ ᱵᱟᱹᱭᱥᱤ ᱠᱮᱫᱟ? ᱟᱪᱪᱷᱟ, ᱛᱮᱦᱮᱧ ᱥᱟᱹᱨᱤᱜᱮ ᱟᱞᱮ ᱫᱩᱲᱩᱵ ᱞᱮᱱᱟᱞᱮ ᱛᱮᱦᱮᱧ ᱱᱚᱣᱟ ᱥᱟᱱᱛᱤᱯᱩᱨ, ᱫᱮᱣᱥᱨᱤ, ᱫᱟᱸᱛᱜᱷᱟᱹᱨᱤ, ᱱᱟᱠᱟᱰᱟᱲᱟ, ᱛᱤᱱᱟᱹᱜ 50-52ᱴᱤ ᱢᱟᱹᱡᱷᱤ ᱦᱟᱲᱟᱢ ᱢᱮᱱᱟᱜ ᱠᱚᱣᱟ᱾ ᱟᱫᱚ ᱛᱮᱦᱮᱧ ᱟᱞᱮ ᱱᱚᱣᱟ ᱩᱛᱛᱚᱨ ᱚᱧᱪᱚᱞ ᱨᱮ, ᱟᱞᱮ ᱛᱮᱦᱮᱧ ᱱᱚᱣᱟ ᱩᱛᱛᱚᱨ ᱚᱧᱪᱚᱞ ᱨᱮ ᱟᱞᱮ ᱛᱮᱦᱮᱧ ᱥᱚᱨᱦᱟᱭ ᱟᱛᱟᱝ ᱫᱟᱨᱟᱢ ᱞᱮ ᱢᱤᱫᱴᱮᱡ ᱞᱮ ᱜᱚᱴᱟ ᱠᱮᱫᱟ᱾ ᱟᱨ ᱚᱱᱟ ᱥᱚᱨᱦᱟᱭ ᱟᱛᱟᱝ ᱫᱟᱨᱟᱢ ᱦᱤᱥᱟᱹᱵ ᱛᱮ ᱛᱮᱦᱮᱧ ᱟᱞᱮ ᱞᱮ ᱫᱩᱲᱩᱵ ᱞᱮᱱᱟ᱾ ᱟᱨ ᱛᱮᱦᱮᱧ ᱚᱱᱟᱨᱮ 9 ᱡᱟᱱᱩᱣᱟᱨᱤ ᱨᱮ ᱟᱞᱮ ᱥᱚᱨᱦᱟᱭ ᱟᱛᱟᱝ ᱫᱟᱨᱟᱢ ᱞᱮ ᱜᱚᱴᱟᱣ ᱠᱟᱫᱟ᱾ ᱟᱫᱚ ᱟᱹᱰᱤ ᱛᱟᱭᱚᱢ ᱱᱚᱝᱠᱟᱱᱟᱜ ᱯᱮ ᱦᱩᱫᱤᱥ ᱠᱮᱫᱟ, ᱟᱹᱰᱤ ᱞᱟᱦᱟ ᱠᱷᱚᱱ ᱵᱟᱯᱮ ᱠᱩᱨᱩᱢᱩᱴᱩ ᱞᱮᱫᱟ ᱪᱮᱫᱟᱜ? ᱛᱚ ᱞᱟᱦᱟ ᱧᱚᱜ ᱠᱷᱚᱱ ᱵᱟᱞᱮ ᱦᱩᱫᱤᱥ ᱞᱮᱫᱟ, ᱛᱟᱨ ᱢᱟᱱᱮ ᱦᱚᱲ ᱦᱟᱱᱛᱮ ᱱᱟᱛᱮ ᱠᱚ ᱛᱟᱦᱮᱸ ᱠᱟᱱᱟ᱾ ᱚᱱᱟ ᱞᱟᱦᱟ ᱧᱚᱜ ᱛᱮᱢᱟ ᱦᱳᱲᱳ ᱜᱮᱫ ᱠᱚ ᱩᱰᱩᱝᱮᱫ ᱠᱟᱱ ᱛᱟᱦᱮᱱᱟ, ᱛᱚ ᱢᱟᱺᱡᱷᱤ ᱦᱟᱲᱟᱢ ᱠᱚᱦᱚᱸ ᱵᱟᱠᱚ ᱥᱩᱨ ᱫᱟᱲᱮᱭᱟᱜ ᱠᱟᱱ ᱛᱟᱦᱮᱱᱟ᱾ ᱟᱨ ᱱᱤᱛᱚᱜ ᱤᱱᱟᱹ ᱠᱷᱚᱱ ᱛᱟᱞᱟᱨᱮ ᱱᱚᱜᱼᱚᱭ ᱱᱤᱛᱚᱜ ᱫᱚ ᱦᱳᱲᱳ ᱠᱚ ᱜᱮᱫ ᱥᱟᱢᱴᱟᱣ ᱨᱟᱠᱟᱵ ᱵᱟᱲᱟᱱᱟ, ᱢᱟᱸᱰᱟ ᱨᱟᱠᱟᱵ ᱵᱟᱲᱟ ᱠᱮᱫᱟ ᱠᱚ᱾ ᱟᱫᱚ ᱠᱩᱨᱩᱢᱩᱴᱩ ᱞᱮᱠᱷᱟᱱ ᱱᱤᱭᱟᱹ ᱵᱟᱝ ᱥᱚᱢᱚᱭ ᱢᱮᱱᱟᱜ ᱜᱮᱭᱟ, ᱤᱱᱟᱹ ᱢᱤᱫ ᱦᱟᱯᱛᱟ ᱵᱷᱤᱛᱨᱤ ᱛᱮᱜᱮ ᱞᱮ ᱠᱩᱨᱩᱢᱩᱴᱩ ᱫᱟᱞᱮ ᱟᱨ ᱞᱮ ᱠᱟᱹᱢᱤ ᱞᱮ ᱯᱩᱨᱟᱹᱣᱟ᱾ ᱱᱚᱣᱟ ᱥᱚᱨᱦᱟᱭ ᱟᱛᱟᱝ ᱫᱟᱨᱟᱢ ᱠᱟᱹᱢᱤ ᱦᱚᱨᱟ ᱫᱚ ᱚᱠᱟᱨᱮ ᱟᱫᱚ ᱯᱮ ᱛᱚᱨᱟᱣᱟ? ᱟᱞᱮ ᱱᱚᱣᱟ ᱫᱮᱣᱥᱨᱤ ᱨᱮ, ᱫᱮᱣᱥᱨᱤ ᱨᱮᱜᱮ ᱦᱩᱭᱩᱜᱼᱟ᱾ ᱟᱫᱚ ᱫᱮᱣᱥᱨᱤ ᱨᱮᱜᱮ ᱞᱮ ᱜᱚᱴᱟᱣ ᱠᱟᱫᱟ᱾ ᱟᱨ ᱱᱤᱭᱟᱹ ᱫᱷᱟᱣ ᱜᱮ ᱦᱟᱸᱜ ᱯᱨᱚᱛᱷᱚᱢ ᱚᱱᱠᱟ ᱥᱮ ᱞᱟᱦᱟ ᱦᱩᱭ ᱵᱟᱲᱟᱣ ᱠᱟᱱᱟ? ᱞᱟᱦᱟ ᱱᱚᱝᱠᱟ ᱥᱚᱨᱦᱟᱭ ᱟᱛᱟᱝ ᱫᱟᱨᱟᱢ ᱫᱚ ᱵᱟᱝ ᱦᱩᱭ ᱵᱟᱲᱟᱣ ᱠᱟᱱ ᱛᱟᱦᱮᱱᱟ᱾ ᱟᱫᱚ ᱱᱤᱭᱟᱹ ᱯᱨᱚᱛᱷᱚᱢ ᱫᱚ ᱛᱮᱦᱮᱧ ᱡᱟᱦᱟᱸ ᱥᱮᱞᱮ ᱮᱦᱚᱵ ᱟᱠᱟᱫᱟ᱾ ᱟᱫᱚ ᱠᱩᱨᱩᱢᱩᱴᱩ ᱫᱟᱞᱮ ᱛᱤᱱᱟᱹᱜ ᱦᱟᱹᱵᱤᱡ ᱞᱮ ᱫᱟᱲᱮᱭᱟᱜ ᱠᱟᱱᱟ᱾ ᱛᱚ ᱵᱚᱪᱷᱚᱨ ᱵᱚᱪᱷᱚᱨ ᱜᱮ ᱱᱚᱝᱠᱟ ᱠᱚᱨᱟᱣ ᱨᱮᱭᱟᱜ ᱢᱤᱫᱴᱮᱡ ᱱᱚᱝᱠᱟ ᱟᱞᱳᱪᱚᱱᱟ ᱠᱮᱫᱟᱞᱮ, ᱟᱨ ᱵᱚᱪᱷᱚᱨ ᱵᱚᱪᱷᱚᱨ ᱦᱩᱭᱩᱜ ᱞᱟᱹᱜᱤᱫ ᱜᱮ ᱟᱞᱮ ᱞᱮ ᱟᱸᱥ ᱞᱮ ᱫᱚᱦᱚ ᱠᱟᱜ ᱠᱟᱱᱟ᱾ ᱟᱫᱚ ᱠᱟᱨᱚᱱ ᱛᱮᱦᱮᱧ ᱟᱵᱚᱣᱟᱜ ᱠᱚᱞᱟ ᱠᱨᱤᱥᱴᱤ ᱵᱟᱝ ᱵᱟᱧᱪᱟᱣ ᱛᱟᱦᱮᱱ ᱠᱟᱱ ᱛᱟᱵᱚᱱᱟ, ᱟᱨ ᱛᱮᱦᱮᱧ ᱟᱵᱚ ᱱᱚᱝᱠᱟ ᱢᱟᱺᱡᱷᱤ ᱦᱟᱲᱟᱢ ᱠᱚ ᱢᱤᱫ ᱡᱚᱴ ᱨᱮ ᱵᱟᱠᱚ ᱛᱟᱦᱮᱱᱚᱜ ᱠᱟᱱᱟ᱾ ᱛᱮᱦᱮᱧ ᱱᱚᱝᱠᱟ ᱜᱮ ᱢᱤᱢᱤᱫ ᱜᱚᱴᱮᱡ ᱟᱵᱚᱣᱟᱜ ᱠᱟᱞᱪᱟᱨᱟᱞ ᱡᱚᱜᱟᱣ ᱠᱷᱟᱱ ᱫᱚ ᱢᱤᱢᱤᱫ ᱜᱚᱴᱮᱡ ᱯᱨᱳᱜᱨᱟᱢ ᱫᱚ ᱫᱚᱦᱚ ᱤᱫᱤ ᱜᱮ ᱡᱟᱹᱨᱩᱲᱟ᱾ ᱥᱚᱨᱦᱟᱭ ᱟᱛᱟᱝ ᱫᱟᱨᱟᱢ, ᱵᱟᱦᱟ ᱟᱛᱟᱝ ᱫᱟᱨᱟᱢ, ᱥᱮ ᱟᱨ ᱱᱚᱣᱟ ᱢᱤᱢᱤᱫ ᱜᱚᱴᱮᱡ ᱱᱚᱝᱠᱟᱱᱟᱜ 22 ᱰᱤᱥᱮᱢᱵᱚᱨ, ᱛᱚ ᱱᱚᱝᱠᱟᱱᱟᱜ ᱜᱮ ᱛᱮᱦᱮᱧ ᱟᱵᱚ ᱵᱚᱱ ᱠᱟᱹᱢᱤ ᱤᱫᱤ ᱞᱮᱠᱷᱟᱱ ᱢᱟᱺᱡᱷᱤ ᱦᱟᱲᱟᱢ ᱠᱚ ᱮᱠᱡᱟᱴ ᱨᱮᱠᱚ ᱛᱟᱦᱮᱱᱟ ᱟᱨ ᱟᱵᱚᱣᱟᱜ ᱠᱟᱹᱢᱤ ᱠᱚ ᱢᱚᱡᱽ ᱛᱟᱦᱮᱱ ᱛᱟᱵᱚᱱᱟ᱾ ᱛᱮᱦᱮᱧ ᱱᱚᱣᱟ ᱠᱟᱞᱪᱟᱨᱟᱞ ᱡᱚᱜᱟᱣ ᱫᱚᱦᱚᱭ ᱠᱷᱟᱡ ᱫᱚ ᱥᱚᱨᱦᱟᱭ ᱟᱛᱟᱝ ᱫᱟᱨᱟᱢ, ᱵᱟᱦᱟ ᱟᱛᱟᱝ ᱫᱟᱨᱟᱢ ᱫᱚ ᱟᱹᱰᱤ ᱡᱟᱹᱨᱩᱲᱟᱜ ᱡᱤᱱᱤᱥ ᱠᱟᱱᱟ᱾ 9 ᱡᱟᱱᱩᱣᱟᱨᱤ ᱡᱟᱦᱟᱸ ᱫᱚ ᱥᱚᱨᱦᱟᱭ ᱟᱛᱟᱝ ᱫᱟᱨᱟᱢ ᱠᱟᱹᱢᱤ ᱦᱚᱨᱟ ᱯᱮ ᱦᱩᱭ ᱦᱚᱪᱚᱭᱟ, ᱢᱮᱱᱠᱷᱟᱱ ᱟᱫᱷᱚᱢ ᱠᱚ 9 ᱡᱟᱱᱩᱣᱟᱨᱤ ᱠᱚ ᱥᱚᱨᱦᱟᱭ ᱠᱚ ᱩᱢᱩᱜ᱾ ᱛᱚ 9 ᱡᱟᱱᱩᱣᱟᱨᱤ ᱨᱮ ᱛᱚ ᱵᱟᱰᱟᱭ ᱞᱮᱠᱟᱛᱮᱢᱟ 10 ᱡᱟᱱᱩᱣᱟᱨᱤ ᱠᱷᱚᱱ ᱠᱚ ᱥᱚᱨᱦᱟᱭᱚᱜᱼᱟ᱾ ᱟᱫᱚ ᱚᱱᱟ ᱦᱤᱥᱟᱹᱵ ᱛᱮᱜᱮ 9 ᱡᱟᱱᱩᱣᱟᱨᱤ ᱞᱮ ᱜᱚᱴᱟ ᱠᱮᱫᱟ᱾ ᱟᱫᱚ ᱛᱮᱦᱮᱧ ᱚᱱᱠᱟᱱᱟᱜ ᱤᱭᱟᱹ ᱫᱚ ᱵᱟᱝ ᱧᱟᱢ ᱟᱠᱟᱱᱟ, ᱚᱱᱮ 9 ᱛᱟᱹᱨᱤᱠᱷ ᱠᱷᱚᱱ ᱥᱚᱨᱦᱟᱭᱚᱜᱼᱟ ᱠᱚ ᱢᱮᱱ ᱠᱟᱛᱮᱫ ᱫᱚ᱾ ᱧᱮᱞ ᱧᱟᱢ ᱠᱟᱱᱟ ᱱᱚᱰᱮ ᱜᱟᱲ ᱜᱷᱩᱴᱩ ᱟᱛᱳ ᱨᱮᱱ ᱫᱚᱠᱚ ᱱᱮᱰᱟ ᱜᱚᱸᱰᱟᱣ ᱟᱠᱟᱫᱼᱟ ᱡᱮ ᱩᱱᱠᱩ ᱫᱚ ᱱᱟᱦᱟᱜ 9 ᱛᱟᱹᱨᱤᱠᱷ ᱠᱚ ᱩᱢᱩᱜᱼᱟ᱾ ᱚ, ᱛᱚ ᱚᱱᱟ ᱫᱚ ᱛᱷᱚᱲᱟ ᱜᱟᱱ ᱤᱭᱟᱹ ᱧᱚᱜ ᱮᱱᱟ᱾ ᱟᱫᱚ ᱞᱮ ᱠᱩᱨᱩᱢᱩᱴᱩᱭᱟ 9 ᱛᱟᱹᱨᱤᱠᱷ, ᱮᱱᱠᱷᱟᱱ ᱫᱚ 8 ᱛᱟᱹᱨᱤᱠᱷ ᱜᱟᱱ ᱞᱮ ᱫᱚᱦᱚᱭᱟ᱾ ᱛᱚ ᱩᱱᱠᱩ ᱡᱚᱛᱚ ᱜᱮ ᱢᱟᱺᱡᱷᱤ ᱦᱟᱲᱟᱢ ᱵᱟᱠᱷᱟᱡ ᱱᱤᱛᱚᱜ ᱛᱟᱨᱟᱞ ᱵᱟᱥᱟᱞ ᱨᱮᱜᱮ ᱠᱚ ᱛᱟᱦᱮᱱ ᱠᱟᱱᱟ᱾ ᱛᱚ ᱡᱟᱦᱟᱱᱟᱜ ᱚᱱᱠᱟᱱᱟᱜ ᱢᱤᱫᱴᱮᱡ ᱤᱭᱟᱹ ᱨᱮ, ᱤᱭᱩᱱᱤᱴᱤ ᱨᱮ ᱵᱟᱠᱚ ᱛᱟᱦᱮᱸ ᱫᱟᱲᱮᱭᱟᱜ ᱠᱟᱱᱟ᱾ ᱟᱫᱚ ᱚᱱᱟ ᱤᱭᱟᱹᱛᱮ ᱛᱮᱦᱮᱧ ᱛᱚ 9 ᱛᱟᱹᱨᱤᱠᱷ ᱡᱩᱫᱤ ᱠᱚ ᱥᱚᱨᱦᱟᱭᱚᱜ ᱠᱷᱟᱡ ᱫᱚ ᱟᱞᱮ 8 ᱛᱟᱹᱨᱤᱠᱷ ᱞᱮ ᱜᱚᱴᱟᱭᱟ᱾ ᱛᱚ 8 ᱛᱟᱹᱨᱤᱠᱷ ᱨᱮᱞᱮ ᱤᱭᱟᱹᱭᱟ᱾ ᱟᱫᱚ ᱱᱚᱣᱟ ᱫᱚ ᱵᱟᱝ ᱤᱭᱟᱹ ᱩᱛᱟᱹᱨ ᱠᱟᱱᱟ, ᱢᱮᱱᱠᱷᱟᱱ ᱮᱱᱦᱚᱸ ᱞᱮ ᱫᱚᱦᱚ ᱠᱟᱫᱟ᱾